ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱦᱚᱸ ᱟᱨ ᱢᱤᱫᱴᱟᱝ ᱟᱹᱰᱤ ᱱᱟᱯᱟᱭ ᱟᱨ ᱵᱟᱨᱱᱤᱝ ᱴᱚᱯᱤᱠ ᱟᱛᱮ ᱵᱚᱱ ᱦᱮᱡ ᱟᱠᱟᱱᱟ, ᱱᱚᱣᱟ ᱤᱫᱤ ᱠᱟᱛᱮ ᱵᱚᱱ ᱜᱟᱞᱢᱟᱨᱟᱣᱟ᱾ ᱟᱨ ᱱᱚᱣᱟ ᱦᱚᱸ ᱟᱵᱚᱣᱟᱜ ᱟᱹᱛᱩ ᱫᱤᱥᱚᱢ ᱩᱛᱱᱟᱹᱣ ᱤᱫᱤ ᱠᱟᱛᱮ, ᱢᱮᱱᱫᱚ ᱵᱷᱤᱞᱮᱡᱽ ᱰᱮᱵᱷᱞᱚᱯᱢᱮᱱᱴ ᱤᱫᱤ ᱠᱟᱛᱮ ᱵᱚᱱ ᱜᱟᱞᱢᱟᱨᱟᱣᱟ᱾ ᱵᱟᱰᱟᱭ ᱜᱮᱭᱟᱵᱚᱱ ᱡᱮ ᱢᱤᱢᱤᱫ ᱜᱚᱴᱮᱡ ᱟᱛᱳ ᱨᱮᱭᱟᱜ ᱞᱟᱦᱟᱱᱛᱤ ᱛᱟᱞᱟ ᱛᱮᱜᱮ ᱟᱵᱚᱣᱟᱜ ᱥᱚᱢᱟᱡᱽ ᱥᱮ ᱥᱟᱶᱛᱟ ᱨᱮᱭᱟᱜ ᱞᱟᱦᱟᱱᱛᱤ ᱦᱩᱭ ᱫᱟᱲᱮᱭᱟᱜᱼᱟ᱾ ᱟᱛᱳ ᱠᱚ ᱡᱩᱫᱤ ᱵᱟᱵᱚᱱ ᱰᱮᱵᱷᱞᱚᱯ ᱫᱟᱲᱮᱭᱟᱜᱼᱟ, ᱢᱮᱱᱠᱷᱟᱱ ᱥᱚᱢᱟᱡᱽ ᱫᱚ ᱵᱟᱝ ᱞᱟᱦᱟᱱᱛᱤᱜᱼᱟ᱾ ᱟᱨ ᱚᱱᱮ ᱞᱟᱦᱟ ᱨᱮᱱᱟᱜ ᱵᱷᱤᱰᱤᱭᱳ ᱨᱮᱵᱚᱱ ᱞᱟᱹᱭ ᱠᱟᱫᱟ, ᱟᱛᱳ ᱨᱮᱱ ᱞᱟᱹᱣᱲᱤᱭᱟᱹ ᱫᱚᱠᱚ ᱦᱩᱭᱩᱜ ᱠᱟᱱᱟ ᱟᱨ ᱟᱜᱟᱢ ᱫᱚᱠᱚ ᱦᱩᱭᱩᱜ ᱠᱟᱱᱟ ᱡᱩᱣᱟᱹᱱ ᱠᱚ᱾ ᱚᱱᱟ ᱟᱛᱳ ᱨᱮᱱ ᱡᱩᱣᱟᱹᱱ ᱠᱚᱲᱟ ᱟᱨ ᱠᱩᱲᱤ ᱠᱚ᱾ ᱟᱨ ᱛᱮᱦᱮᱧ ᱟᱛᱳ ᱨᱮᱱ ᱡᱩᱣᱟᱹᱱ ᱠᱚᱲᱟ ᱠᱩᱲᱤ ᱠᱚ ᱤᱫᱤ ᱠᱟᱛᱮ ᱜᱟᱞᱢᱟᱨᱟᱣᱟ᱾ ᱟᱪᱪᱷᱟ, ᱡᱟᱦᱟᱸᱭ ᱡᱩᱣᱟᱹᱱ ᱠᱚᱲᱟ ᱠᱩᱲᱤ ᱠᱚ ᱟᱸᱡᱚᱢ ᱫᱟ, ᱟᱯᱮ ᱞᱟᱹᱜᱤᱫ ᱟᱸᱡᱚᱢ ᱫᱟᱯᱮ ᱥᱮ? ᱟᱪᱪᱷᱟ, ᱮ ᱡᱩᱣᱟᱹᱱ, ᱟᱢ ᱜᱮ ᱦᱩᱭᱩᱜ ᱠᱟᱱᱟᱢ ᱟᱢᱟᱜ ᱟᱛᱳ ᱨᱮᱱ ᱞᱟᱹᱣᱲᱤᱭᱟᱹ᱾ ᱮ ᱡᱩᱣᱟᱹᱱ, ᱟᱢ ᱜᱮ ᱠᱟᱱᱟᱢ ᱟᱢᱟᱜ ᱟᱛᱳ ᱨᱮᱱ ᱟᱜᱟᱢ ᱫᱚ᱾ ᱟᱢᱟᱜ ᱱᱟᱯᱟᱭ ᱩᱭᱦᱟᱹᱨ, ᱟᱢᱟᱜ ᱱᱟᱯᱟᱭ ᱠᱟᱹᱢᱤ ᱛᱟᱞᱟ ᱛᱮᱜᱮ ᱟᱢᱟᱜ ᱟᱛᱳ ᱫᱚ ᱱᱟᱯᱟᱭᱚᱜᱼᱟ᱾ ᱟᱢ ᱡᱩᱫᱤ ᱵᱟᱹᱲᱤᱡᱟᱜ ᱮᱢ ᱠᱟᱹᱢᱤᱭᱟ, ᱛᱟᱦᱚᱞᱮ ᱟᱢᱟᱜ ᱟᱛᱳ ᱦᱚᱸ ᱵᱟᱹᱲᱤᱡ ᱦᱚᱨ ᱥᱮᱫ ᱰᱟᱦᱟᱨᱟᱜᱼᱟ᱾ ᱦᱮᱸᱥᱮ? ᱟᱫᱚ ᱱᱤᱛ ᱚᱠᱛᱮ ᱡᱩᱣᱟᱹᱱ ᱠᱚᱣᱟᱜ ᱢᱤᱫᱴᱟᱝ ᱠᱟᱹᱨᱫᱷᱟᱹᱱᱤ ᱞᱟᱹᱭ ᱜᱟᱱᱚᱜᱼᱟ᱾ ᱠᱟᱹᱨᱫᱷᱟᱹᱱᱤ, ᱚᱠᱟ ᱞᱮᱠᱟᱱᱟᱜ ᱠᱟᱹᱨᱫᱷᱟᱹᱱᱤ? ᱚᱱᱟ ᱫᱚ ᱦᱩᱭᱩᱜ ᱠᱟᱱᱟ, ᱟᱛᱳ ᱟᱛᱳ ᱧᱮᱞᱚᱜ ᱠᱟᱱᱟ ᱱᱤᱛᱚᱜ ᱪᱷᱟᱯᱚᱞ ᱮᱱᱮᱡ ᱨᱮᱱᱟᱜ ᱟᱹᱰᱤ ᱪᱟᱞᱟᱠ ᱧᱮᱞᱚᱜ ᱠᱟᱱᱟ᱾ ᱮᱭ ᱡᱩᱣᱟᱹᱱ, ᱟᱢ ᱦᱚᱸ ᱪᱷᱟᱯᱚᱞ ᱮᱱᱮᱡ ᱛᱟᱦᱮᱱᱟ ᱥᱮ ᱪᱮᱫ? ᱮ ᱵᱚᱭᱦᱟ, ᱟᱢ ᱦᱚᱸ ᱪᱷᱟᱯᱚᱞ ᱮᱱᱮᱡ ᱛᱟᱦᱮᱱᱟ? ᱮ ᱢᱟᱹᱭ, ᱟᱢ ᱦᱚᱸ ᱪᱷᱟᱯᱚᱞ ᱮᱱᱮᱡ ᱛᱟᱦᱮᱱᱟ ᱥᱮ ᱪᱮᱫ? ᱰᱤᱡᱮ ᱵᱚᱠᱥ ᱨᱮᱭᱟᱜ ᱥᱟᱰᱮ ᱟᱲᱟᱝ ᱟᱸᱡᱚᱢ ᱛᱟᱞᱟᱛᱮ᱾ ᱛᱟᱦᱞᱮ ᱱᱚᱣᱟ ᱵᱷᱤᱰᱤᱭᱳ ᱫᱚ ᱴᱷᱤᱠ ᱟᱯᱮ ᱠᱚ ᱞᱟᱹᱜᱤᱫ ᱠᱟᱱ ᱜᱮᱭᱟ᱾ ᱧᱮᱞ ᱯᱮ, ᱱᱮᱛᱟᱨ ᱧᱮᱞᱚᱜ ᱠᱟᱱᱟ ᱟᱵᱚᱣᱟᱜ ᱵᱟᱯᱞᱟ ᱚᱠᱛᱮ ᱰᱤᱡᱮ ᱞᱟᱜᱟᱣ ᱠᱟᱛᱮ ᱮᱠᱫᱚᱢ ᱪᱟᱪᱟᱨᱦᱟᱜ ᱥᱟᱰᱮ ᱨᱮᱭᱟᱜ ᱛᱟᱲ ᱛᱮ ᱡᱩᱣᱟᱹᱱ ᱠᱚᱲᱟ ᱠᱩᱲᱤ ᱠᱚ, ᱠᱷᱟᱹᱞᱤ ᱡᱩᱣᱟᱹᱱ ᱠᱚᱲᱟ ᱠᱩᱲᱤ ᱪᱮᱫᱟᱜ, ᱦᱩᱰᱤᱧ ᱦᱩᱰᱤᱧ ᱵᱟᱹᱵᱩ ᱢᱟᱹᱭ ᱛᱟᱠᱚ ᱟᱨ ᱡᱩᱣᱟᱹᱱ ᱠᱚᱲᱟ ᱠᱩᱲᱤ ᱠᱚ ᱥᱟᱶᱛᱮ ᱦᱟᱲᱟᱢ ᱵᱩᱰᱷᱤ ᱦᱚᱸᱠᱚ ᱧᱮᱞᱚᱜ ᱠᱟᱱᱟ, ᱛᱤᱛᱤ ᱥᱟᱵ ᱠᱟᱛᱮ ᱠᱩᱪᱩᱲ ᱡᱚᱝ ᱠᱟᱱᱟ ᱠᱚ᱾ ᱛᱚᱵᱮ ᱡᱟᱹᱥᱛᱤ ᱫᱚ ᱡᱩᱣᱟᱹᱱ ᱠᱚᱲᱟ ᱟᱨ ᱠᱩᱲᱤ ᱠᱚᱜᱮ ᱠᱩᱪᱩᱲ ᱡᱚᱝ ᱠᱟᱱᱟ ᱠᱚ᱾ ᱰᱟᱸᱰᱟ ᱠᱚ ᱦᱟᱱᱛᱮ ᱱᱟᱛᱮ ᱜᱚᱫᱟ, ᱜᱩᱱᱴᱷᱤ ᱠᱚ ᱩᱪᱩᱝ ᱜᱚᱫᱟ, ᱚᱠᱟ ᱞᱮᱠᱟ ᱪᱚᱠᱚ ᱦᱟᱱᱛᱮ ᱱᱟᱛᱮ ᱞᱟᱹᱴᱤᱡ ᱟᱛᱮ ᱠᱚ ᱮᱱᱮᱡ ᱵᱟᱲᱟᱜᱼᱟ᱾ ᱵᱟᱝᱢᱟ ᱱᱚᱣᱟ ᱜᱮ ᱯᱟᱥᱱᱟᱣ ᱟᱠᱟᱱᱟ ᱪᱷᱟᱯᱚᱞ ᱮᱱᱮᱡ ᱢᱮᱱᱛᱮ᱾ ᱟᱨ ᱟᱹᱰᱤ ᱦᱟᱦᱟᱲᱟ ᱨᱮᱭᱟᱜ ᱠᱟᱛᱷᱟ, ᱱᱚᱣᱟ ᱪᱷᱟᱯᱚᱞ ᱮᱱᱮᱡ ᱧᱮᱞ ᱞᱟᱹᱜᱤᱫ ᱦᱚᱲ ᱦᱚᱸ ᱜᱟᱫᱮᱞ ᱜᱟᱫᱮᱞ ᱠᱚ ᱥᱩᱨ ᱠᱚᱜᱼᱟ, ᱮᱠᱫᱚᱢ ᱢᱮᱫ ᱵᱤᱫ ᱠᱟᱛᱮ ᱠᱚ ᱧᱮᱞ ᱠᱚᱣᱟ᱾ ᱮᱱᱠᱷᱟᱱ ᱜᱮ ᱱᱩᱠᱩ ᱡᱩᱣᱟᱹᱱ ᱠᱚᱲᱟ ᱠᱩᱲᱤ ᱫᱚ ᱟᱨᱦᱚᱸ ᱠᱚ ᱤᱱᱥᱯᱟᱭᱟᱨᱚᱜ ᱛᱟᱦᱮᱱᱟ ᱪᱷᱟᱯᱚᱞ ᱮᱱᱮᱡ ᱞᱟᱹᱜᱤᱫ, ᱟᱨᱦᱚᱸ ᱤᱱᱥᱯᱟᱭᱟᱨ, ᱟᱨᱦᱚᱸ ᱠᱟᱹᱨᱫᱷᱟᱹᱱᱤ ᱠᱚ ᱩᱫᱩᱜ ᱛᱟᱦᱮᱱᱟ, ᱟᱨᱦᱚᱸ ᱛᱤᱱᱟᱹᱜ ᱞᱮᱠᱟᱱᱟᱜ ᱥᱴᱟᱭᱤᱞ ᱠᱚ ᱩᱫᱩᱜ ᱛᱟᱦᱮᱱᱟ ᱩᱱ ᱥᱚᱢᱚᱭ᱾ ᱢᱮᱱᱟ ᱠᱚ, "ᱱᱚᱜᱼᱚᱭ ᱛᱚ ᱛᱤᱱᱟᱹᱜ ᱦᱚᱲ ᱟᱞᱮᱭᱟᱜ ᱮᱱᱮᱡ ᱠᱚ ᱠᱩᱥᱤᱭᱟᱜ ᱠᱟᱱᱟ, ᱱᱚᱜᱼᱚᱭ ᱠᱚ ᱜᱟᱫᱮᱞ ᱜᱟᱫᱮᱞ ᱜᱟᱹᱨᱩᱢ ᱜᱟᱹᱨᱩᱢ ᱦᱚᱲ ᱠᱚ ᱧᱮᱞᱮᱫ ᱞᱮᱭᱟ᱾" ᱚᱱᱟᱛᱮ ᱩᱱᱠᱩ ᱢᱚᱱᱮ ᱢᱚᱱᱮ ᱛᱤᱨᱯᱤᱛ ᱠᱚ ᱵᱩᱡᱷᱟᱹᱣᱟ, ᱟᱨᱦᱚᱸ ᱠᱟᱭᱫᱟ ᱟᱛᱮ ᱟᱨᱦᱚᱸ ᱪᱷᱟᱯᱚᱞ ᱠᱚ ᱮᱱᱮᱡᱼᱟ᱾ ᱟᱨᱦᱚᱸ ᱦᱟᱦᱟᱲᱟ ᱨᱮᱭᱟᱜ ᱠᱟᱛᱷᱟ ᱫᱚ ᱪᱮᱫ, ᱱᱚᱜᱼᱚ ᱱᱟ ᱪᱷᱟᱯᱚᱞ ᱮᱱᱮᱡ ᱠᱚ ᱧᱮᱞ ᱮᱫᱟ ᱟᱵᱚᱨᱮᱱ ᱟᱛᱳ ᱨᱮᱱ ᱢᱟᱹᱡᱷᱤ ᱢᱚᱬᱮ ᱦᱚᱲ ᱦᱚᱸ, ᱩᱱᱠᱩ ᱠᱚ ᱧᱮᱞ ᱮᱫᱟ, ᱟᱛᱳ ᱨᱮᱱ ᱯᱩᱨᱩᱫᱷᱩᱞ ᱦᱚᱲ ᱦᱚᱸ, ᱢᱮᱱᱠᱷᱟᱱ ᱨᱚᱲ ᱫᱟᱨᱟᱢ ᱨᱮᱭᱟᱜ ᱫᱚ ᱚᱠᱚᱭ ᱦᱚᱸ ᱵᱟᱠᱚ ᱢᱚᱱᱮ ᱟᱠᱟᱫᱟ᱾ ᱢᱟᱹᱡᱷᱤ ᱢᱚᱬᱮ ᱦᱚᱲ ᱵᱟᱠᱚ ᱩᱭᱦᱟᱹᱨ ᱟᱠᱟᱫᱟ ᱡᱮ ᱱᱚᱣᱟ ᱪᱷᱟᱯᱚᱞ ᱮᱱᱮᱡ, ᱱᱚᱜᱼᱚᱭ ᱡᱮ ᱰᱤᱡᱮ ᱵᱚᱠᱥ ᱥᱟᱣᱩᱱᱰ ᱟᱛᱮ ᱱᱚᱣᱟ ᱮᱱᱮᱡ, ᱱᱚᱣᱟ ᱫᱚ ᱵᱟᱝ ᱴᱷᱤᱠᱟ, ᱱᱚᱣᱟ ᱫᱚ ᱵᱟᱹᱲᱤᱡ ᱚᱨᱥᱚᱝ ᱮ ᱟᱹᱜᱩᱭᱮᱫᱟ ᱟᱵᱚᱣᱟᱜ ᱞᱟᱹᱭᱼᱞᱟᱠᱪᱟᱨ ᱨᱮ ᱵᱟᱯᱞᱟ ᱚᱠᱛᱮ᱾ ᱢᱮᱱᱠᱷᱟᱱ ᱟᱛᱳ ᱨᱮᱱ ᱢᱟᱹᱡᱷᱤ ᱢᱚᱬᱮ ᱦᱚᱲ ᱟᱨ ᱮᱴᱟᱜ ᱮᱴᱟᱜ ᱡᱟᱦᱟᱸᱭ ᱯᱩᱨᱩᱫᱷᱩᱞ ᱦᱚᱲ ᱠᱚ ᱢᱮᱱᱟᱜ ᱠᱚᱣᱟ, ᱵᱩᱡᱟᱱ ᱦᱚᱲ ᱢᱮᱱᱟᱜ ᱠᱚᱣᱟ, ᱩᱱᱠᱩ ᱱᱚᱣᱟ ᱤᱫᱤ ᱠᱟᱛᱮ ᱵᱟᱠᱚ ᱨᱚᱲ ᱫᱟᱨᱟᱢᱟ, ᱵᱟᱠᱚ ᱵᱩᱡᱷᱟᱹᱣ ᱠᱚᱣᱟ ᱡᱩᱣᱟᱹᱱ ᱠᱚ, "ᱮ ᱵᱟᱹᱵᱩ, ᱮ ᱢᱟᱹᱭ, ᱱᱚᱣᱟ ᱟᱛᱮᱫ ᱫᱚ ᱟᱞᱚᱯᱮ ᱮᱱᱮᱡᱼᱟ, ᱰᱤᱡᱮ ᱵᱚᱠᱥ ᱟᱛᱮᱫ ᱫᱚ ᱟᱞᱚᱯᱮ ᱮᱱᱮᱡᱼᱟ᱾ ᱟᱵᱚᱣᱟᱜ ᱛᱩᱢᱫᱟᱹᱜ ᱴᱟᱢᱟᱠ ᱢᱮᱱᱟᱜ ᱛᱟᱵᱚᱱᱟ, ᱟᱛᱳ ᱨᱮᱭᱟᱜ 16 ᱟᱱᱟ ᱨᱮᱭᱟᱜ ᱛᱩᱢᱫᱟᱹᱜ ᱴᱟᱢᱟᱠ ᱢᱮᱱᱟᱜ ᱛᱟᱵᱚᱱᱟ, ᱫᱩ ᱟᱹᱜᱩᱭ ᱛᱟᱵᱚᱱ ᱯᱮ ᱟᱨ ᱛᱩᱢᱫᱟᱹᱜ ᱴᱟᱢᱟᱠ ᱟᱛᱮ ᱫᱚᱝ ᱵᱚᱱ ᱮᱱᱮᱡᱼᱟ, ᱡᱚᱛᱚ ᱦᱚᱲ ᱵᱚᱱ ᱨᱟᱹᱥᱠᱟᱹᱭᱟ᱾" ᱢᱮᱱᱠᱷᱟᱱ ᱟᱵᱚᱨᱮᱱ ᱱᱩᱠᱩ ᱞᱟᱹᱴᱩ ᱦᱚᱲ, ᱢᱟᱨᱟᱝ ᱦᱚᱲ, ᱱᱚᱣᱟ ᱦᱚᱸ ᱵᱟᱝ ᱠᱚ ᱢᱮᱱᱟ᱾ ᱟᱨ ᱪᱮᱫ ᱮᱢ ᱞᱟᱹᱭᱟ, ᱱᱚᱜᱼᱚᱭ ᱡᱩᱣᱟᱹᱱ ᱠᱚᱲᱟ ᱠᱩᱲᱤ ᱠᱚ, ᱱᱮᱴ ᱡᱩᱜᱽ ᱨᱮᱱ, ᱢᱮᱱᱫᱚ ᱥᱳᱥᱟᱞ ᱢᱤᱰᱤᱭᱟ ᱡᱩᱜᱽ ᱨᱮᱱ ᱡᱩᱣᱟᱹᱱ ᱠᱚᱲᱟ ᱠᱩᱲᱤ ᱠᱚ, ᱱᱩᱠᱩ ᱫᱚ ᱠᱟᱹᱴᱤᱡ ᱨᱮᱦᱚᱸ ᱯᱨᱟᱛᱤᱥᱴᱷᱟᱱᱤᱠ ᱥᱮᱪᱮᱫ, ᱤᱱᱥᱴᱤᱴᱤᱭᱩᱥᱚᱱᱟᱞ ᱮᱰᱩᱠᱮᱥᱚᱱ ᱫᱚ ᱢᱮᱱᱟᱜ ᱛᱟᱠᱚᱣᱟ, ᱠᱟᱹᱴᱤᱡ ᱨᱮᱦᱚᱸ ᱠᱚ ᱥᱤᱠᱷᱱᱟᱹᱛ ᱧᱚᱜ ᱜᱮᱭᱟ᱾ ᱟᱨ ᱥᱳᱥᱟᱞ ᱢᱤᱰᱤᱭᱟ ᱨᱮᱠᱚ ᱧᱮᱞᱮᱫ ᱜᱮᱭᱟ, ᱥᱳᱥᱟᱞ ᱢᱤᱰᱤᱭᱟ ᱨᱮᱠᱚ ᱧᱮᱞᱮᱫ ᱜᱮᱭᱟ ᱟᱹᱰᱤ ᱞᱮᱠᱟᱱᱟᱜ ᱢᱳᱴᱤᱵᱷᱮᱥᱚᱱᱟᱞ ᱵᱷᱤᱰᱤᱭᱳ, ᱪᱮᱸᱜᱷᱟᱣᱱᱟ ᱵᱷᱤᱰᱤᱭᱳ, ᱥᱚᱢᱟᱡᱽ ᱚᱠᱟ ᱞᱮᱠᱟᱛᱮ ᱵᱟᱹᱲᱤᱡᱚᱜ ᱠᱟᱱ ᱛᱟᱵᱚᱱᱟ, ᱥᱚᱢᱟᱡᱽ ᱨᱮ, ᱟᱛᱳ ᱨᱮ ᱚᱠᱟ ᱞᱮᱠᱟ ᱵᱟᱹᱲᱤᱡ ᱚᱨᱥᱚᱝ ᱯᱟᱲᱟᱜ ᱠᱟᱱᱟ, ᱱᱚᱣᱟ ᱦᱚᱸᱠᱚ ᱧᱮᱞ ᱵᱟᱲᱟᱭ ᱜᱮᱭᱟ ᱥᱳᱥᱟᱞ ᱢᱤᱰᱤᱭᱟ ᱨᱮ, ᱤᱭᱩᱴᱤᱭᱩᱵᱽ ᱨᱮ, ᱯᱷᱮᱥᱵᱩᱠ ᱨᱮ, ᱟᱨᱚ ᱮᱴᱟᱜ ᱥᱳᱥᱟᱞ ᱥᱟᱭᱤᱴ ᱨᱮ᱾ ᱢᱮᱱᱠᱷᱟᱱ ᱱᱚᱣᱟ ᱠᱚ ᱧᱮᱞ ᱠᱟᱛᱮ ᱦᱚᱸ ᱱᱩᱠᱩ ᱟᱛᱳ ᱨᱮᱱ ᱱᱩᱠᱩ ᱡᱩᱣᱟᱹᱱ ᱠᱚᱲᱟ ᱠᱩᱲᱤ ᱠᱚ ᱮᱠᱟᱞ ᱵᱟᱠᱚ ᱩᱭᱦᱟᱹᱨ ᱮᱫᱟ, ᱮᱠᱫᱚᱢ ᱵᱟᱠᱚ ᱵᱤᱪᱟᱹᱨ ᱮᱫᱟ, ᱟᱨ ᱪᱮᱫ ᱵᱟᱠᱚ ᱜᱟᱱᱰᱚᱱ ᱮᱫᱟ᱾ ᱥᱟᱹᱨᱤ ᱜᱮᱛᱚ ᱟᱵᱚ ᱡᱟᱦᱟᱸ ᱵᱚᱱ ᱠᱟᱹᱢᱤ ᱠᱟᱱᱟ, ᱱᱚᱣᱟ ᱠᱤ ᱱᱟᱯᱟᱭ ᱦᱩᱭᱩᱜ ᱠᱟᱱᱟ? ᱱᱚᱜᱼᱚᱭ ᱡᱮ ᱟᱵᱚ ᱪᱷᱟᱯᱚᱞ ᱵᱚᱱ ᱮᱱᱮᱡ ᱠᱟᱱᱟ ᱵᱟᱯᱞᱟ ᱚᱠᱛᱮ, ᱛᱩᱢᱫᱟᱹᱜ ᱴᱟᱢᱟᱠ ᱦᱤᱲᱤᱧ ᱠᱟᱛᱮ, ᱫᱚᱝ ᱞᱟᱜᱽᱲᱮ ᱮᱱᱮᱡ ᱦᱤᱲᱤᱧ ᱠᱟᱛᱮ ᱱᱚᱜᱼᱚᱭ ᱪᱷᱟᱯᱚᱞ ᱵᱚᱱ ᱮᱱᱮᱡ ᱠᱟᱱᱟ, ᱱᱚᱣᱟ ᱠᱤ ᱴᱷᱤᱠ ᱦᱩᱭᱩᱜ ᱠᱟᱱ ᱛᱟᱵᱚᱱᱟ? ᱠᱟᱹᱴᱤᱡ ᱦᱚᱸ ᱟᱵᱚᱨᱮᱱ ᱡᱩᱣᱟᱹᱱ ᱠᱚᱲᱟ ᱠᱩᱲᱤ ᱠᱚ ᱵᱟᱠᱚ ᱦᱩᱫᱤᱥ ᱮᱫᱟ᱾ ᱢᱟᱥᱮ, ᱮᱱᱠᱷᱟᱱ ᱫᱚ ᱟᱵᱚᱨᱮᱱ ᱱᱩᱠᱩ ᱡᱩᱣᱟᱹᱱ ᱠᱚᱲᱟ ᱠᱩᱲᱤ ᱠᱚ, ᱡᱟᱦᱟᱸᱭ ᱫᱚ ᱟᱛᱳ ᱨᱮᱱ ᱠᱷᱟᱢ ᱠᱷᱩᱱᱴᱤ ᱠᱚ ᱦᱩᱭᱩᱜᱼᱟ ᱦᱟᱯᱮᱱ ᱫᱤᱱ, ᱟᱜᱟᱢ ᱠᱟᱱᱟ ᱠᱚ ᱡᱟᱦᱟᱸᱭ ᱠᱚ ᱦᱟᱯᱮᱱ ᱫᱤᱱ ᱟᱛᱳ ᱨᱮᱱ ᱪᱟᱪᱞᱟᱣᱤᱡ ᱠᱚ ᱦᱩᱭᱩᱜᱼᱟ, ᱟᱨ ᱡᱟᱦᱟᱸᱭ ᱡᱩᱣᱟᱹᱱ ᱠᱚᱲᱟ ᱠᱩᱲᱤ ᱠᱚ ᱦᱟᱯᱮᱱ ᱫᱤᱱ ᱜᱚ ᱵᱟᱵᱟ ᱦᱚᱸᱠᱚ ᱦᱩᱭᱩᱜᱼᱟ᱾ ᱛᱮᱦᱮᱧ ᱱᱩᱠᱩ ᱡᱩᱣᱟᱹᱱ ᱠᱚᱲᱟ ᱠᱩᱲᱤ ᱠᱚ ᱮᱠᱟᱞ ᱵᱟᱠᱚ ᱦᱩᱫᱤᱥ ᱮᱫᱟ ᱚᱠᱟᱴᱟᱜ ᱵᱟᱹᱲᱤᱡᱟᱜ ᱠᱟᱱᱟ, ᱚᱠᱟᱴᱟᱜ ᱱᱟᱯᱟᱭᱟᱜ ᱠᱟᱱᱟ, ᱵᱟᱠᱚ ᱦᱩᱫᱤᱥ ᱮᱫᱟ᱾ ᱛᱮᱦᱮᱧ ᱱᱩᱠᱩ ᱡᱩᱣᱟᱹᱱ ᱠᱚᱲᱟ ᱠᱩᱲᱤ ᱡᱚᱠᱷᱚᱱ ᱱᱟᱯᱟᱭᱟᱜ ᱵᱟᱹᱲᱤᱡᱟᱜ ᱵᱟᱠᱚ ᱵᱤᱪᱟᱹᱨ ᱫᱟᱲᱮᱭᱟᱜ ᱠᱟᱱᱟ, ᱟᱠᱚ ᱠᱷᱚᱱ ᱡᱟᱦᱟᱸᱭ ᱠᱟᱹᱴᱤᱡ ᱠᱟᱹᱴᱤᱡ ᱵᱟᱹᱵᱩ ᱢᱟᱹᱭ ᱢᱮᱱᱟᱜ ᱠᱚᱣᱟ, ᱩᱱᱠᱩ ᱪᱮᱫ ᱠᱚ ᱵᱩᱡᱷᱟᱹᱣ ᱠᱚᱣᱟ? ᱦᱮᱸ ᱥᱮ? ᱩᱱᱠᱩ ᱪᱮᱫ ᱠᱚ ᱵᱩᱡᱷᱟᱹᱣ ᱠᱚᱣᱟ? ᱟᱠᱚ ᱠᱷᱚᱱ ᱡᱟᱦᱟᱸᱭ ᱡᱩᱱᱤᱭᱟᱨ ᱢᱮᱱᱟᱜ ᱠᱚᱣᱟ, ᱠᱟᱹᱴᱤᱡ ᱢᱮᱱᱟᱜ ᱠᱚᱣᱟ, ᱩᱱᱠᱩ ᱵᱟᱠᱚ ᱵᱩᱡᱷᱟᱹᱣ ᱫᱟᱲᱮᱭᱟᱠᱚᱣᱟ᱾ ᱱᱚᱜᱼᱚ ᱱᱚᱝᱠᱟ ᱪᱤᱛᱟᱹᱨ ᱧᱮᱞᱚᱜ ᱠᱟᱱᱟ᱾ ᱠᱤᱪᱷᱩ ᱠᱤᱪᱷᱩ ᱟᱛᱳ ᱨᱮ ᱧᱮᱞᱚᱜ ᱠᱟᱱᱟ, ᱵᱟᱦᱟ ᱚᱠᱛᱮ ᱡᱩᱣᱟᱹᱱ ᱠᱚᱲᱟ ᱠᱩᱲᱤ ᱠᱚ ᱰᱤᱡᱮ ᱵᱚᱠᱥ ᱴᱷᱮᱞᱟ ᱨᱮ ᱞᱟᱫᱮ ᱠᱟᱛᱮ ᱟᱛᱳ ᱟᱛᱳ ᱠᱚ ᱫᱟᱬᱟᱱ ᱠᱟᱱᱟ ᱟᱨ ᱪᱷᱟᱹᱛᱤᱠ ᱠᱚ ᱞᱮᱠᱟ ᱨᱚᱝ ᱠᱚ ᱮᱱᱮᱡ ᱠᱟᱱᱟ ᱟᱨ ᱚᱱᱮ ᱪᱷᱟᱯᱚᱞ ᱠᱚ ᱮᱱᱮᱡ ᱠᱟᱱᱟ, ᱨᱮᱠᱚᱨᱰᱤᱝ ᱰᱮᱱᱥ᱾ ᱵᱟᱦᱟ ᱚᱠᱛᱮ ᱦᱚᱸ, ᱢᱟᱥᱮ ᱩᱭᱦᱟᱹᱨ ᱛᱟᱵᱚᱱ ᱯᱮ, ᱵᱟᱦᱟ ᱢᱟ ᱟᱵᱚ ᱥᱮᱨᱣᱟ ᱨᱮᱭᱟᱜ ᱟᱹᱰᱤ ᱢᱚᱦᱚᱛᱟᱱ ᱢᱤᱫᱴᱟᱝ ᱯᱚᱨᱚᱵᱽ ᱠᱟᱱ ᱛᱟᱵᱚᱱᱟ᱾ ᱱᱚᱜᱼᱚ ᱱᱚᱝᱠᱟᱱ ᱥᱮᱨᱣᱟ ᱯᱚᱨᱚᱵᱽ ᱨᱮᱦᱚᱸ ᱟᱵᱚᱨᱮᱱ ᱡᱩᱣᱟᱹᱱ ᱠᱚᱲᱟ ᱠᱩᱲᱤ ᱠᱚ ᱨᱚᱝ ᱠᱚ ᱮᱱᱮᱡ ᱠᱟᱱᱟ ᱟᱨ ᱚᱱᱟ ᱰᱤᱡᱮ ᱵᱚᱠᱥ ᱨᱮᱭᱟᱜ ᱨᱟᱦᱟ ᱥᱟᱰᱮ ᱛᱮ ᱪᱷᱟᱯᱚᱠ ᱮᱱᱮᱡ ᱠᱟᱱᱟ᱾ ᱟᱹᱰᱤ ᱦᱟᱦᱟᱲᱟᱜ ᱨᱮᱭᱟᱜ ᱠᱟᱛᱷᱟ᱾ ᱟᱨᱦᱚᱸ ᱪᱮᱫ ᱪᱮᱫ ᱚᱱᱠᱟᱱ ᱟᱠᱷᱲᱟ ᱠᱚᱨᱮ ᱪᱚᱠᱚ ᱮᱱᱮᱡ ᱠᱟᱱᱟ, ᱟᱛᱳ ᱨᱮᱭᱟᱜ ᱟᱠᱷᱲᱟ ᱨᱮ᱾ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚ ᱱᱚᱝᱠᱟᱱ ᱡᱩᱣᱟᱹᱱ ᱠᱚᱲᱟ ᱠᱩᱲᱤ ᱦᱚᱛᱮᱡ ᱛᱮᱜᱮ ᱟᱵᱚ ᱟᱛᱳ ᱠᱚ ᱨᱮᱭᱟᱜ ᱮᱱᱵᱷᱟᱭᱨᱚᱱᱢᱮᱱᱴ, ᱯᱚᱨᱤᱵᱮᱥ ᱵᱚᱠᱚᱞ ᱵᱚᱰᱮᱜ ᱠᱟᱱᱟ᱾ ᱱᱩᱠᱩ ᱡᱩᱣᱟᱹᱱ ᱠᱚᱲᱟ ᱠᱩᱲᱤ ᱠᱚ ᱮᱠᱟᱞ ᱵᱟᱠᱚ ᱵᱩᱡᱷᱟᱹᱣ ᱮᱫᱟ ᱡᱮ ᱪᱤᱠᱟᱹ ᱠᱟᱛᱮ ᱟᱵᱚᱣᱟᱜ ᱟᱛᱳ ᱵᱚᱱ ᱱᱟᱯᱟᱭᱟ, ᱟᱵᱚᱣᱟᱜ ᱟᱛᱳ ᱞᱟᱦᱟᱱᱛᱤ ᱞᱟᱹᱜᱤᱫ ᱪᱤᱠᱟᱹ ᱠᱟᱛᱮ ᱵᱚᱱ ᱠᱟᱹᱢᱤᱭᱟ, ᱚᱱᱛᱮ ᱫᱚ ᱵᱟᱠᱚ ᱡᱩᱢᱤᱫᱚᱜ ᱠᱟᱱᱟ᱾ ᱱᱟᱯᱟᱭ ᱠᱟᱹᱢᱤ ᱢᱮᱛᱟ ᱠᱚᱢᱮ, ᱩᱱ ᱚᱠᱛᱮ ᱫᱚ ᱩᱱᱠᱩᱣᱟᱜ ᱴᱟᱭᱤᱢ ᱵᱟᱹᱱᱩᱜ ᱛᱟᱠᱚᱣᱟ, ᱚᱠᱛᱚ ᱵᱟᱹᱱᱩᱜ ᱛᱟᱠᱚᱣᱟ᱾ ᱡᱩᱫᱤ ᱢᱮᱛᱟ ᱠᱚᱣᱟ, "ᱪᱚᱞᱚ ᱢᱟᱹᱡᱷᱤ ᱛᱷᱟᱱ ᱵᱚᱱ ᱵᱮᱱᱟᱣᱟ, ᱢᱟᱹᱡᱷᱤ ᱛᱷᱟᱱ ᱢᱚᱡᱽ ᱛᱮᱵᱚᱱ ᱵᱮᱱᱟᱣᱟ, ᱢᱟᱹᱡᱷᱤ ᱛᱷᱟᱱ ᱵᱮᱱᱟᱣ ᱞᱟᱹᱜᱤᱫ ᱠᱟᱞᱮᱠᱥᱮᱱ ᱵᱚᱱ ᱮᱢᱟ, ᱪᱟᱸᱫᱟ ᱵᱷᱮᱡᱟ ᱵᱚᱱ ᱮᱢᱟ", ᱩᱱ ᱥᱚᱢᱚᱭ ᱚᱠᱛᱚ ᱦᱚᱸ ᱵᱟᱝ ᱩᱰᱩᱠᱚᱜ ᱛᱟᱠᱚᱣᱟ ᱟᱨ ᱯᱩᱭᱥᱟᱹ ᱦᱚᱸ ᱵᱟᱝ ᱩᱰᱩᱠᱚᱜ ᱛᱟᱠᱚᱣᱟ᱾ ᱢᱮᱱᱠᱷᱟᱱ ᱮᱴᱟᱜ ᱠᱤᱪᱷᱩ ᱨᱮ ᱧᱮᱞᱟᱢ, ᱰᱤᱡᱮ ᱵᱚᱠᱥ ᱵᱷᱟᱲᱟ ᱠᱟᱛᱮ ᱟᱹᱜᱩ ᱞᱟᱹᱜᱤᱫ ᱯᱚᱭᱥᱟ ᱩᱰᱩᱠᱚᱜ ᱛᱟᱠᱚᱣᱟ, ᱟᱨ ᱚᱱᱟ ᱰᱤᱡᱮ ᱵᱚᱠᱥ ᱨᱮ ᱚᱱᱟ ᱟᱲᱟᱝ ᱨᱮ, ᱟᱲᱟᱝ ᱛᱟᱞᱟᱛᱮ ᱮᱱᱮᱡ ᱞᱟᱹᱜᱤᱫ ᱫᱚ ᱥᱚᱢᱚᱭ, ᱴᱟᱭᱤᱢ ᱩᱰᱩᱠᱚᱜ ᱛᱟᱠᱚᱣᱟ᱾ ᱧᱮᱞᱟᱢ ᱩᱱ ᱥᱚᱢᱚᱭ ᱫᱚ ᱡᱩᱢᱤᱫ ᱢᱮᱱᱟᱜ ᱛᱟᱠᱚᱣᱟ᱾ ᱯᱟᱛᱟ ᱪᱷᱟᱛᱟ ᱪᱟᱞᱟᱜ ᱚᱠᱛᱮ ᱦᱚᱸ ᱩᱱᱠᱩᱣᱟᱜ ᱴᱟᱭᱤᱢ ᱢᱮᱱᱟᱜᱼᱟ, ᱟᱨ ᱯᱟᱛᱟ ᱪᱷᱟᱛᱟ ᱪᱟᱞᱟᱜ ᱨᱮ ᱩᱱᱠᱩᱣᱟᱜ ᱡᱟ ᱠᱷᱚᱨᱚᱪ, ᱚᱱᱟ ᱠᱷᱚᱨᱚᱪ ᱯᱚᱭᱥᱟ ᱩᱰᱩᱠᱚᱜ ᱛᱟᱠᱚᱣᱟ᱾ ᱩᱱ ᱚᱠᱛᱮ ᱡᱚᱛᱚ ᱴᱟᱭᱤᱢ ᱦᱚᱸ ᱢᱮᱱᱟᱜ ᱛᱟᱠᱚᱣᱟ ᱟᱨ ᱢᱟᱱᱤ ᱦᱚᱸ ᱢᱮᱱᱟᱜ ᱛᱟᱠᱚᱣᱟ᱾ ᱢᱮᱱᱠᱷᱟᱱ ᱡᱩᱫᱤ ᱢᱮᱛᱟ ᱠᱚᱣᱟ, ᱟᱛᱳ ᱨᱮᱱᱟᱜ ᱱᱟᱯᱟᱭ ᱠᱟᱹᱢᱤ ᱨᱮ ᱪᱚᱞᱚ, ᱠᱟᱹᱴᱤᱡ ᱚᱠᱛᱚ ᱵᱚᱱ ᱮᱢᱟ, ᱠᱟᱹᱴᱤᱡ ᱯᱩᱭᱥᱟᱹ ᱵᱚᱱ ᱮᱢᱟ, ᱩᱱ ᱥᱚᱢᱚᱭ ᱫᱚ ᱫᱷᱮᱡ ᱵᱟᱝ ᱦᱩᱭᱩᱜ ᱛᱟᱠᱚᱣᱟ᱾ ᱱᱚᱜᱼᱚ ᱱᱚᱝᱠᱟᱱ ᱡᱩᱣᱟᱹᱱ ᱠᱚᱲᱟ ᱠᱩᱲᱤᱭᱟᱜ ᱞᱮᱠᱷᱟ ᱱᱤᱛ ᱟᱵᱚ ᱟᱛᱳ ᱨᱮ ᱵᱟᱹᱲᱛᱤ ᱤᱫᱤᱜ ᱠᱟᱱᱟ᱾ ᱟᱫᱚ ᱪᱤᱠᱟᱹ ᱠᱟᱛᱮ ᱟᱵᱚ ᱟᱛᱳ ᱞᱟᱦᱟᱱᱛᱤᱜᱼᱟ? ᱚᱱᱟᱛᱮ ᱟᱛᱳ ᱨᱮᱱ ᱡᱩᱣᱟᱹᱱ ᱠᱚᱲᱟ ᱠᱩᱲᱤ ᱴᱷᱮᱱ ᱤᱧᱟᱹᱜ ᱱᱮᱦᱚᱨ, ᱮ ᱵᱚᱭᱦᱟ, ᱮ ᱢᱤᱥᱮᱨᱟ, ᱟᱯᱮ ᱜᱮᱯᱮ ᱦᱩᱭᱩᱜ ᱠᱟᱱᱟ, ᱥᱮ ᱟᱢ ᱜᱮᱢ ᱦᱩᱭᱩᱜ ᱠᱟᱱᱟ ᱟᱢᱟᱜ ᱟᱛᱳ ᱨᱮᱱ ᱞᱟᱹᱣᱲᱤᱭᱟᱹ᱾ ᱟᱢᱟᱜ ᱠᱟᱹᱢᱤ ᱠᱟᱹᱥᱱᱤ, ᱟᱢᱟᱜ ᱩᱭᱦᱟᱹᱨ ᱵᱷᱟᱵᱽᱱᱟ ᱪᱮᱛᱟᱱ ᱨᱮᱜᱮ ᱴᱮᱦᱟᱴ ᱢᱮᱱᱟᱜᱼᱟ ᱟᱢᱟᱜ ᱟᱛᱳ ᱨᱮᱭᱟᱜ ᱵᱷᱟᱹᱞᱟᱹᱭ ᱟᱨ ᱞᱟᱦᱟᱱᱛᱤ ᱫᱚ᱾ ᱟᱢ ᱡᱩᱫᱤ ᱱᱟᱯᱟᱭᱮᱢ ᱠᱟᱹᱢᱤᱭᱟ, ᱮᱱᱠᱷᱟᱱ ᱟᱢᱟᱜ ᱢᱟᱹᱱ ᱢᱚᱦᱚᱛ ᱦᱚᱸ ᱵᱚᱨᱠᱮᱛᱚᱜᱼᱟ᱾ ᱟᱢ ᱚᱠᱟ ᱞᱮᱠᱟᱢ ᱠᱟᱹᱢᱤᱭᱟ, ᱚᱱᱠᱟ ᱜᱮ ᱢᱟᱹᱱ ᱢᱟᱱ ᱧᱟᱢᱟ᱾ ᱟᱢ ᱪᱮᱫ ᱮᱢ ᱩᱭᱦᱟᱹᱨ ᱮᱫᱟ? ᱪᱷᱟᱯᱚᱞ ᱮᱱᱮᱡ ᱛᱟᱞᱟᱛᱮ ᱫᱚᱢᱮ ᱠᱚ ᱠᱩᱥᱤᱭᱟᱢ ᱠᱟᱱᱟ, ᱫᱚᱢᱮ ᱢᱟᱹᱱᱮᱢ ᱧᱟᱢ ᱮᱫᱟ? ᱵᱟᱝ᱾ ᱯᱟᱥᱮᱡ ᱯᱷᱮᱥ ᱴᱩ ᱯᱷᱮᱥ ᱢᱚᱪᱟᱛᱮ ᱵᱟᱝ ᱠᱚ ᱢᱮᱛᱟᱢ ᱠᱟᱱᱟ ᱢᱟᱨᱟᱝ ᱠᱚ, ᱢᱮᱱᱠᱷᱟᱱ ᱚᱱᱟ ᱫᱚ ᱵᱟᱝ ᱠᱚ ᱠᱩᱥᱤᱭᱟᱛᱟᱢ ᱠᱟᱱᱟ, ᱢᱟᱹᱱ ᱵᱟᱠᱚ ᱮᱢᱟᱜ ᱠᱟᱱᱟ᱾ ᱩᱭᱦᱟᱹᱨ ᱢᱮ, ᱪᱷᱟᱯᱚᱞ ᱮᱱᱮᱡ ᱛᱮᱫᱚ ᱟᱢᱟᱜ ᱟᱛᱳ ᱨᱮᱭᱟᱜ ᱮᱱᱮᱡ ᱥᱮᱨᱮᱧ ᱨᱮᱭᱟᱜ ᱡᱟᱦᱟᱸ ᱯᱨᱮᱠᱴᱤᱥ ᱥᱮ ᱥᱮᱨᱣᱟ ᱪᱤᱛᱟᱹᱨ, ᱚᱱᱟ ᱢᱚᱡᱽ ᱫᱚ ᱵᱟᱢ ᱡᱷᱟᱞᱠᱟᱣ ᱦᱚᱪᱚ ᱫᱟᱲᱮᱭᱟᱜᱼᱟ᱾ ᱮ ᱡᱩᱣᱟᱹᱱ, ᱮ ᱡᱩᱣᱟᱹᱱ, ᱟᱯᱮ ᱫᱚ ᱟᱯᱮ ᱟᱛᱳ ᱨᱮᱭᱟᱜ ᱡᱟᱦᱟᱸ ᱛᱩᱢᱫᱟᱹᱜ ᱴᱟᱢᱟᱠ ᱢᱮᱱᱟᱜᱼᱟ, ᱚᱱᱟ ᱠᱚ ᱟᱯᱱᱟᱨ ᱠᱟᱛᱮ ᱵᱟᱯᱞᱟ ᱵᱤᱦᱟᱹ ᱚᱠᱛᱮ ᱥᱮ ᱚᱱᱠᱟᱱᱟᱜ ᱟᱠᱷᱲᱟ ᱚᱠᱛᱮ, ᱯᱚᱨᱚᱵᱽ ᱯᱚᱨᱵᱟᱥ ᱚᱠᱛᱮ ᱛᱩᱢᱫᱟᱹᱜ ᱴᱟᱢᱟᱠ ᱟᱛᱮ ᱵᱚᱱ ᱮᱱᱮᱡ ᱥᱮᱨᱮᱧᱟ᱾ ᱛᱩᱢᱫᱟᱹᱜ ᱴᱟᱢᱟᱠ ᱟᱛᱮ ᱮᱱᱮᱡ ᱥᱮᱨᱮᱧ ᱛᱟᱵᱚᱱ ᱯᱮ, ᱮᱱᱠᱷᱟᱱ ᱫᱚ ᱨᱩᱥᱤᱠᱟ ᱵᱟᱰᱚᱦᱤ ᱯᱮ ᱵᱮᱱᱟᱜ ᱛᱟᱵᱚᱱᱟ, ᱯᱟᱹᱨᱩᱠᱷᱤᱭᱟᱹ ᱯᱮ ᱵᱮᱱᱟᱜ ᱛᱟᱵᱚᱱᱟ᱾ ᱟᱨ ᱢᱚᱡᱽ ᱧᱚᱜ, ᱢᱚᱡᱽ ᱢᱚᱡᱽ ᱥᱮᱨᱮᱧ ᱯᱮ ᱥᱮᱬᱟ ᱞᱮᱠᱷᱟᱱ, ᱨᱩ ᱯᱮ ᱥᱮᱬᱟ ᱞᱮᱠᱷᱟᱱ, ᱟᱯᱮᱭᱟᱜ ᱢᱟᱹᱱ ᱢᱚᱦᱚᱛ ᱵᱟᱹᱲᱛᱤᱜ ᱛᱟᱯᱮᱭᱟ᱾ ᱮᱱᱠᱷᱟᱱ ᱛᱟᱭᱚᱢ ᱫᱟᱨᱟᱢ ᱟᱯᱮ ᱜᱮ ᱟᱯᱮ ᱟᱛᱳ ᱨᱮᱱ ᱟᱜᱟᱢ ᱯᱤᱲᱦᱤ ᱠᱚ, ᱟᱜᱟᱢ ᱯᱤᱲᱦᱤ ᱠᱚ ᱟᱯᱮ ᱧᱮᱞ ᱠᱟᱛᱮ ᱠᱚ ᱥᱮᱬᱟ ᱫᱟᱲᱮᱭᱟᱜᱼᱟ ᱥᱮ ᱟᱯᱮ ᱯᱮ ᱥᱮᱬᱟ ᱫᱟᱲᱮᱭᱟᱠᱚᱣᱟ᱾ ᱮᱱᱠᱷᱟᱱ ᱜᱮ ᱢᱤᱫ ᱫᱤᱱ ᱦᱤᱞᱳᱜ ᱟᱯᱮ ᱜᱮ ᱟᱯᱮᱭᱟᱜ ᱟᱛᱳ ᱨᱮᱱ ᱥᱚᱨᱚᱥ ᱪᱟᱪᱞᱟᱣᱤᱡ ᱠᱚ, ᱥᱚᱨᱚᱥ ᱞᱟᱹᱣᱲᱤᱭᱟᱹ ᱠᱚ ᱢᱮᱱᱛᱮ ᱯᱮ ᱞᱮᱠᱷᱟᱜᱼᱟ᱾ ᱠᱷᱟᱹᱞᱤ ᱫᱤᱥᱟᱹᱭ ᱯᱮ, ᱟᱯᱮᱭᱟᱜ ᱱᱟᱯᱟᱭ ᱩᱭᱦᱟᱹᱨ ᱵᱷᱟᱵᱽᱱᱟ ᱟᱨ ᱱᱟᱯᱟᱭ ᱠᱟᱹᱢᱤ ᱠᱟᱹᱥᱱᱤ ᱪᱮᱛᱟᱱ ᱜᱮ ᱟᱯᱮᱭᱟᱜ ᱟᱛᱳ ᱨᱮᱭᱟᱜ ᱵᱷᱟᱹᱞᱟᱹᱭ ᱥᱮ ᱞᱟᱦᱟᱱᱛᱤ ᱫᱚ ᱴᱮᱦᱟᱸᱰ ᱢᱮᱱᱟᱜᱼᱟ ᱥᱮ ᱱᱤᱨᱵᱷᱚᱨ ᱮᱫᱟᱭ᱾ ᱢᱟ ᱮᱱᱠᱷᱟᱱ ᱵᱤᱥᱮᱥ ᱠᱟᱭᱛᱮ ᱟᱛᱳ ᱨᱮᱱ ᱡᱩᱣᱟᱹᱱ ᱠᱚᱲᱟ ᱠᱩᱲᱤ ᱠᱚ, ᱟᱯᱮ ᱴᱷᱮᱱ ᱤᱧᱟᱹᱜ ᱱᱚᱣᱟ ᱱᱮᱦᱚᱨ, ᱟᱨ ᱟᱯᱮᱭᱟᱜ ᱟᱛᱳ ᱨᱮᱱ ᱡᱟᱦᱟᱸᱭ ᱢᱟᱹᱡᱷᱤ ᱢᱚᱬᱮ ᱦᱚᱲ ᱠᱚ ᱢᱮᱱᱟᱜ ᱠᱚᱣᱟ, ᱯᱩᱨᱩᱫᱷᱩᱞ ᱦᱚᱲ ᱢᱮᱱᱟᱜ ᱠᱚᱣᱟ, ᱩᱱᱠᱩ ᱥᱟᱶ ᱫᱩᱲᱩᱵ ᱧᱟᱯᱟᱢ ᱯᱮ, ᱜᱟᱛᱮᱜ ᱯᱮ, ᱜᱟᱞᱢᱟᱨᱟᱣ ᱯᱮ, ᱩᱱᱠᱩᱣᱟᱜ ᱠᱟᱛᱷᱟ ᱟᱸᱡᱚᱢ ᱯᱮ, ᱩᱱᱠᱩ ᱥᱟᱶ ᱥᱟᱹᱜᱟᱹᱭ ᱛᱮᱭᱟᱨ ᱯᱮ᱾ ᱯᱩᱨᱩᱫᱷᱩᱞ ᱦᱟᱯᱲᱟᱢ ᱠᱚ ᱥᱟᱶ ᱟᱯᱮ ᱡᱩᱣᱟᱹᱱ ᱠᱚᱲᱟ ᱠᱩᱲᱤ ᱠᱚᱣᱟᱜ ᱥᱟᱹᱜᱟᱹᱭ ᱥᱚᱨᱚᱥ ᱞᱮᱱᱠᱷᱟᱱ ᱜᱮ ᱟᱯᱮ ᱟᱛᱳ ᱨᱮᱭᱟᱜ ᱡᱟᱦᱟᱸ ᱞᱟᱦᱟᱱᱛᱤ ᱠᱟᱹᱢᱤ, ᱚᱱᱟ ᱢᱚᱡᱽ ᱛᱮ ᱛᱚᱨᱟᱣ ᱜᱟᱱᱚᱜᱼᱟ᱾ ᱢᱟ ᱮᱱᱠᱷᱟᱱ ᱡᱚᱛᱚ ᱠᱚ ᱱᱟᱯᱟᱭ ᱜᱮ ᱛᱟᱦᱮᱱ ᱛᱟᱵᱚᱱ ᱯᱮ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱫᱟ᱾ ᱢᱟ ᱮᱱᱠᱷᱟᱱ ᱡᱚᱦᱟᱨ ᱜᱮ᱾